ᱫᱟᱠᱟ ᱠᱚ ᱵᱟᱭ ᱨᱮᱸᱜᱮᱡ ᱢᱮᱭᱟ ᱟᱢ ᱫᱚ? ᱟᱫᱚ ᱚᱱᱮ ᱮᱱᱟᱝ ᱠᱷᱚᱱ ᱞᱤᱧ ᱦᱚᱦᱚᱣᱟᱢ ᱠᱟᱱᱟ, ᱮᱱᱛᱮ ᱨᱮᱦᱚᱸ ᱵᱟᱢ ᱠᱚᱭᱚᱜ᱾ ᱧᱩᱨᱩᱜ ᱟᱢ᱾ ᱭᱩ, ᱥᱚᱠᱛᱚ ᱞᱚᱞᱚ ᱜᱮ ᱫᱟᱜ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱟᱹᱞᱤᱧ ᱞᱤᱧ ᱪᱟᱞᱟᱜ ᱠᱟᱱᱟ ᱵᱤᱴᱤ ᱛᱟᱹᱞᱤᱧ ᱵᱟᱹᱫᱽ ᱞᱤᱧ ᱪᱟᱞᱟᱜ ᱠᱟᱱᱟ᱾ ᱛᱚ ᱵᱟᱹᱦᱩ ᱮᱱᱟᱝ ᱥᱮᱛᱟᱜ ᱨᱮ ᱪᱟᱞᱟᱣ ᱟᱠᱟᱱᱟ ᱮᱠᱞᱟ ᱜᱮ, ᱮᱱᱟᱝ 8 ᱵᱟᱡᱮ ᱥᱮᱱ ᱨᱮ ᱪᱟᱞᱟᱣ ᱟᱠᱟᱱᱟ ᱥᱮᱛᱟᱜ ᱨᱮ, ᱛᱚᱞᱟ ᱛᱩᱫ ᱮ ᱪᱟᱞᱟᱣ ᱟᱠᱟᱱᱟ ᱦᱟᱸᱜ᱾ ᱛᱚ ᱱᱤᱛᱚᱜ ᱟᱹᱞᱤᱧ ᱞᱤᱧ ᱪᱟᱞᱟᱜ ᱠᱟᱱᱟ ᱵᱤᱴᱤ ᱛᱟᱹᱞᱤᱧ ᱦᱟᱸᱜ ᱧᱮᱞ ᱟᱹᱜᱩᱭ ᱠᱟᱱᱟᱞᱤᱧ, ᱫᱟᱠᱟ ᱠᱚ ᱵᱟᱭ ᱤᱫᱤ ᱟᱠᱟᱫᱼᱟ᱾ ᱟᱫᱚ ᱮᱱᱟᱝ ᱪᱟᱞᱟᱜ ᱥᱚᱢᱚᱭ ᱞᱟᱹᱭ ᱟᱠᱟᱫᱼᱟ ᱪᱟᱞᱟᱜ ᱵᱤᱱ ᱦᱟᱸᱜ 1 ᱵᱟᱡᱮ ᱥᱮᱱ ᱦᱟᱸᱜ᱾ ᱛᱚ ᱱᱤᱛᱚᱜ 1ᱴᱟ ᱦᱩᱭᱩᱜ ᱠᱟᱱᱟ ᱴᱟᱭᱤᱢ᱾ ᱛᱚ ᱱᱤᱛᱚᱜ ᱞᱤᱧ ᱦᱚᱦᱚ ᱟᱹᱜᱩᱭᱮᱭᱟ ᱦᱟᱸᱜ ᱫᱟᱠᱟ ᱡᱚᱢ᱾ ᱫᱟᱠᱟ ᱠᱚ ᱵᱟᱭ ᱤᱫᱤ ᱟᱠᱟᱫᱼᱟ ᱥᱮ ᱵᱟᱠᱷᱟᱱ, ᱟᱨ ᱢᱳᱵᱟᱭᱤᱞ ᱦᱚᱸ ᱵᱟᱭ ᱤᱫᱤ ᱟᱠᱟᱫᱼᱟ, ᱪᱤᱠᱟᱹᱭ ᱴᱷᱤᱠᱟᱹᱭᱟ, ᱴᱟᱭᱤᱢ ᱦᱚᱸ ᱪᱤᱠᱟᱹᱭ ᱧᱮᱞᱟ ᱵᱟᱠᱷᱟᱱ᱾ ᱛᱚ ᱚᱱᱟᱜᱮ ᱱᱤᱛᱚᱜ ᱞᱤᱧ ᱪᱟᱞᱟᱜᱼᱟ ᱦᱟᱸᱜ ᱚᱱᱛᱮ ᱠᱩᱞᱦᱤ ᱥᱮᱱ ᱠᱷᱚᱱ ᱜᱮᱞᱤᱧ ᱦᱚᱦᱚᱭᱟ ᱡᱩᱫᱤ ᱟᱸᱡᱚᱢ ᱠᱷᱟᱱ ᱦᱟᱸᱜ, ᱤᱭᱟᱹ ᱫᱷᱟᱨᱮ ᱨᱮᱜᱮ ᱦᱟᱸᱜ᱾ ᱠᱩᱞᱦᱤ ᱠᱷᱚᱱ ᱠᱤᱪᱷᱩ ᱡᱷᱟᱹᱞ ᱦᱩᱭᱩᱜᱼᱟ, ᱛᱚ ᱟᱸᱡᱚᱢ ᱠᱷᱟᱱ ᱦᱚᱦᱚ ᱜᱮᱞᱮ ᱦᱟᱸᱜ ᱞᱤᱧ, ᱟᱨ ᱡᱩᱫᱤ ᱵᱟᱭ ᱟᱸᱡᱚᱢ ᱠᱷᱟᱱ ᱟᱫᱚ ᱵᱟᱹᱫᱽ ᱥᱮᱫ ᱞᱤᱧ ᱪᱟᱞᱟᱜᱼᱟ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱦᱟᱸᱜ ᱱᱚᱝᱠᱟ ᱜᱮ ᱱᱚᱰᱮ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱛᱟᱵᱚᱱ ᱢᱟᱲᱟᱝ ᱥᱮᱱ ᱧᱮᱞ ᱯᱮ᱾ ᱟᱨ ᱵᱤᱴᱤ ᱫᱚ ᱱᱚᱜᱼᱚ ᱱᱚᱛᱮ ᱨᱮ, ᱛᱚ ᱵᱤᱴᱤ ᱫᱚ ᱵᱟᱹᱧ ᱤᱫᱤᱭᱮᱭᱟ ᱢᱮᱱᱛᱮ, ᱟᱫᱚ ᱨᱟᱜᱮᱜᱼᱟᱭ, ᱞᱟᱹᱭᱮᱫᱼᱟᱭ ᱪᱟᱞᱟᱜ ᱜᱤᱭᱟᱹᱧ ᱤᱧ ᱦᱚᱸ᱾ ᱚᱸᱰᱮᱢ ᱪᱟᱞᱟᱜ ᱠᱟᱱᱟ ᱥᱮ, ᱚᱸᱰᱮ ᱰᱷᱚᱰᱟ ᱜᱮᱭᱟ, ᱱᱟᱞᱟ ᱠᱚ ᱢᱮᱱᱟᱜᱼᱟ ᱟᱹᱰᱤ ᱡᱳᱨ, ᱟᱨ ᱯᱟᱨᱚᱢ ᱫᱟᱲᱮᱭᱟᱜ ᱟᱢ ᱥᱮ ᱵᱟᱝ ᱚᱱᱟ ᱫᱚ ᱵᱟᱹᱧ ᱵᱟᱲᱟᱭᱟ ᱦᱟᱸᱜ᱾ ᱯᱟᱨᱚᱢ ᱫᱟᱲᱮᱭᱟᱜ ᱟᱢ? ᱪᱚᱞᱚ᱾ ᱟᱨ ᱛᱮᱦᱮᱧ ᱫᱚ ᱦᱟᱱᱛᱮ ᱥᱟᱺᱜᱤᱧ ᱥᱮᱫᱟᱜ ᱵᱟᱹᱫᱽ ᱪᱟᱞᱟᱣ ᱟᱠᱟᱱᱟ ᱵᱟᱹᱦᱩ ᱫᱚ ᱦᱟᱸᱜ᱾ ᱛᱚ ᱦᱚᱞᱟ ᱢᱟ ᱱᱚᱜᱼᱚ ᱱᱚᱛᱮᱱᱟᱜ ᱵᱟᱹᱫᱽ ᱞᱮ ᱤᱭᱟᱹ ᱠᱮᱜᱼᱟ, ᱡᱷᱟᱹᱵᱩ ᱞᱮ ᱥᱟᱯᱷᱟ ᱠᱮᱜᱼᱟ, ᱱᱟᱹᱲᱤ ᱠᱚ ᱱᱚᱜᱼᱚ ᱱᱚᱛᱮ ᱨᱮ ᱵᱟᱭ ᱧᱮᱞᱚᱜ ᱠᱟᱱᱟ, ᱞᱟᱴᱟ ᱜᱮ ᱱᱚᱛᱮ ᱨᱮ᱾ ᱟᱫᱚ ᱛᱮᱦᱮᱧ ᱫᱚ ᱦᱟᱸᱜ ᱱᱚᱛᱮᱱᱟᱜ ᱫᱚ ᱵᱟᱝ, ᱦᱟᱱᱛᱮᱱᱟᱜ ᱠᱟᱹᱢᱤ ᱦᱟᱸᱜ ᱪᱟᱹᱞᱩ ᱟᱠᱟᱱᱟ᱾ ᱪᱚᱞᱚ᱾ ᱢᱮᱨᱚᱢ ᱠᱚᱢ ᱵᱚᱛᱚᱨ ᱟᱠᱚ ᱜᱮᱭᱟ ᱟᱢ ᱢᱟ? ᱵᱟᱠᱚ ᱪᱤᱠᱟᱹ ᱢᱮᱭᱟ? ᱞᱟᱜᱟ ᱠᱚᱢ᱾ ᱚᱱᱮ ᱛᱚ, ᱱᱮᱛᱟᱨ ᱫᱚ ᱵᱟᱢ ᱵᱚᱛᱚᱨᱚᱜ ᱠᱟᱱᱟ? ᱦᱮᱸ? ᱵᱟᱢ ᱵᱚᱛᱚᱨᱚᱜ ᱠᱟᱱᱟ? ᱪᱚᱞᱚ᱾ ᱦᱟᱱᱮ ᱦᱟᱱᱛᱮ ᱨᱮ ᱢᱮᱱᱟᱭᱟ, ᱟᱹᱰᱤ ᱥᱟᱺᱜᱤᱧ ᱨᱮ, ᱦᱟᱱᱮ ᱦᱟᱱᱛᱮ ᱨᱮ ᱧᱮᱞᱚᱜ ᱠᱟᱱᱟᱭ᱾ ᱟᱹᱰᱤ ᱥᱟᱺᱜᱤᱧ ᱨᱮ, ᱟᱢ ᱫᱚ ᱵᱟᱢ ᱧᱮᱞ ᱧᱟᱢᱮᱭᱟ᱾ ᱪᱟᱞᱟᱜ ᱥᱟᱱᱟᱭᱮᱫ ᱢᱮ ᱫᱚ, ᱩᱱᱟᱹᱜ ᱥᱟᱺᱜᱤᱧ ᱦᱟᱸᱜ ᱛᱷᱚᱲᱤᱢ ᱪᱟᱞᱟᱣ ᱫᱟᱲᱮᱭᱟᱜᱼᱟ᱾ ᱚᱱᱛᱮ ᱨᱮ ᱰᱷᱚᱰᱟ ᱠᱚ ᱢᱮᱱᱟᱜᱼᱟ, ᱱᱟᱞᱟ ᱠᱚ ᱢᱮᱱᱟᱜᱼᱟ, ᱞᱚᱦᱚᱫ ᱩᱛᱟᱹᱨᱚᱜ᱾ ᱪᱮᱫ ᱞᱮᱠᱟ ᱦᱟᱸᱜ ᱮᱢ ᱪᱟᱞᱟᱜ ᱠᱟᱱᱟ? ᱦᱟᱱᱠᱟ ᱛᱮ ᱦᱟᱱᱮ ᱥᱟᱺᱜᱤᱧ ᱴᱳᱞ ᱜᱮᱴ ᱥᱮᱫ ᱛᱮ, ᱴᱳᱞ ᱜᱮᱴ ᱥᱮᱫ ᱛᱮ ᱱᱟᱛᱮ ᱪᱟᱞᱟᱣ ᱦᱩᱭᱩᱜᱼᱟ᱾ ᱦᱟᱹᱱᱤ ᱟᱹᱰᱤ ᱥᱟᱺᱜᱤᱧ ᱨᱮ ᱢᱮᱱᱟᱭᱟ, ᱦᱟᱹᱱᱤ ᱦᱟᱸᱰᱮ᱾ ᱧᱮᱞ ᱧᱟᱢ ᱠᱮᱫᱮᱭᱟᱢ? ᱢᱟᱥᱮ ᱦᱚᱦᱚ ᱜᱮᱞᱟᱭ ᱢᱮ᱾ ᱦᱟᱹᱱᱤ ᱦᱟᱱᱛᱮ ᱨᱮ ᱟᱹᱰᱤ ᱥᱟᱺᱜᱤᱧ ᱨᱮ᱾ ᱧᱮᱞ ᱧᱟᱢ ᱠᱮᱫᱮᱭᱟᱢ? ᱪᱮ ᱪᱟᱞᱟᱜ ᱟᱞᱟᱝ ᱥᱮ ᱦᱟᱱᱠᱟᱛᱮ? ᱦᱳᱭ, ᱟᱛᱨᱟ ᱞᱟᱝ ᱪᱟᱞᱟᱜᱼᱟ ᱟᱨ ᱞᱟᱝ ᱦᱚᱦᱚᱣᱟᱭᱟ᱾ ᱪᱚ ᱥᱮ? ᱪᱚ᱾ ᱟᱸᱡᱚᱢ ᱢᱟᱭ ᱪᱚ ᱦᱟᱸᱜ᱾ ᱚᱱᱮ ᱚᱸᱰᱮ ᱫᱷᱟᱹᱨᱤᱡ ᱞᱟᱝ ᱪᱟᱞᱟᱜᱼᱟ, ᱚᱱᱟ ᱱᱟᱞᱟ ᱫᱷᱟᱹᱨᱤᱡ ᱞᱟᱝ ᱪᱟᱞᱟᱜᱼᱟ, ᱚᱸᱰᱮ ᱠᱷᱚᱱ ᱞᱟᱝ ᱦᱚᱦᱚᱣᱟᱭ ᱪᱚ᱾ ᱚᱱᱮ ᱚᱸᱰᱮ᱾ ᱱᱚᱰᱮ ᱠᱷᱚᱱ ᱢᱟ ᱵᱟᱭ ᱟᱸᱡᱚᱢᱟ, ᱟᱹᱰᱤ ᱥᱟᱺᱜᱤᱧ ᱜᱮᱭᱟ᱾ ᱵᱤᱴᱤ ᱢᱤᱫ ᱫᱷᱟᱣ ᱵᱟᱨ ᱫᱷᱟᱣ ᱜᱟᱱᱮ ᱦᱚᱦᱚ ᱠᱮᱜᱼᱟ, ᱵᱟᱭ ᱟᱸᱡᱚᱢ ᱞᱮᱜᱼᱟ, ᱠᱚᱭᱚᱜ ᱜᱮ ᱵᱟᱭ ᱠᱚᱭᱚᱜ ᱞᱮᱜᱼᱟ᱾ ᱟᱛᱨᱟ ᱞᱤᱧ ᱪᱟᱞᱟᱜᱼᱟ, ᱚᱱᱟ ᱱᱟᱞᱟ ᱫᱷᱟᱹᱨᱤᱡ᱾ ᱪᱚᱞᱚ᱾ ᱱᱤᱭᱟᱹ ᱦᱟᱱᱛᱮ ᱨᱮ᱾ ᱢᱮᱛᱟᱭ ᱢᱮ, ᱫᱟᱠᱟ ᱡᱚᱢ ᱦᱤᱡᱩᱜ ᱢᱮ᱾ ᱦᱟᱹᱱᱤ ᱦᱟᱸᱰᱮ ᱢᱮᱱᱟᱭᱟ, ᱦᱚᱦᱚᱣᱟᱭ ᱢᱮ᱾ ᱦᱟᱹᱱᱤ᱾ ᱢᱮᱛᱟᱭ ᱢᱮ, ᱦᱤᱡᱩᱜ ᱢᱮ᱾ ᱩᱠᱩᱨ ᱮᱱᱟ? ᱥᱮᱴᱮᱨ ᱜᱚᱫ ᱮᱱᱟᱭ ᱥᱮ? ᱚᱸᱰᱮ ᱫᱟᱜ ᱛᱤᱱᱟᱹᱜ ᱰᱷᱮᱨᱟ? ᱫᱟᱜ ᱰᱷᱮᱨ ᱜᱮᱭᱟ? ᱵᱤᱴᱤᱧ ᱢᱮᱛᱟᱭ ᱠᱟᱱ ᱜᱮᱭᱟ, "ᱟᱞᱚᱢ ᱦᱤᱡᱩᱜᱼᱟ, ᱟᱞᱚᱢ ᱦᱤᱡᱩᱜᱼᱟ", ᱡᱚᱵᱚᱨᱡᱚᱥᱴᱤ ᱦᱮᱡ ᱟᱠᱟᱱᱟᱭ᱾ ᱱᱚᱸᱰᱮ ᱫᱟᱜ ᱰᱷᱮᱨ ᱜᱮᱭᱟ ᱥᱮ, ᱚᱱᱟ ᱠᱷᱟᱹᱛᱤᱨ ᱦᱟᱱᱛᱮ ᱵᱟᱹᱞᱤᱧ ᱪᱟᱞᱟᱣ ᱞᱮᱱᱟ ᱦᱩᱱᱟᱹᱝ, ᱵᱟᱠᱷᱟᱱ ᱦᱟᱱᱛᱮ ᱞᱤᱧ ᱪᱟᱞᱟᱣ ᱠᱚᱜᱼᱟ᱾ ᱟᱨ ᱵᱤᱴᱤ ᱵᱟᱭ ᱯᱟᱨᱚᱢ ᱫᱟᱲᱮᱭᱟᱜ ᱛᱟᱹᱞᱤᱧᱟ᱾ ᱱᱚᱜᱼᱚ ᱚᱸᱰᱮ ᱦᱚᱸ ᱫᱟᱜ ᱛᱚᱸᱵᱟ ᱟᱠᱟᱱᱟ᱾ ᱯᱩᱨᱟᱹ ᱟᱹᱰᱤ ᱥᱚᱠᱛᱚᱭ ᱥᱤᱛᱩᱝ ᱮᱜᱼᱟ ᱱᱤᱛᱚᱜ ᱢᱟ, ᱯᱩᱨᱟᱹ ᱪᱟᱨᱟᱴ ᱪᱟᱨᱟᱴ ᱮ ᱥᱤᱛᱩᱝ ᱜᱚᱫ ᱠᱟᱜᱼᱟ᱾ ᱤᱭᱟᱹ ᱞᱮᱠᱟ ᱵᱩᱡᱷᱟᱹᱜ ᱠᱟᱱᱟ, ᱡᱟᱦᱟᱱᱟᱜ ᱡᱮᱢᱚᱱ ᱥᱮᱸᱜᱮᱞ ᱠᱚ ᱡᱩᱞ ᱟᱠᱟᱫ ᱞᱮᱠᱟ, ᱩᱱᱟᱹᱜ ᱮᱞᱟᱝ ᱵᱩᱡᱷᱟᱹᱜ ᱠᱟᱱᱟ᱾ ᱫᱟᱠᱟ ᱠᱚ ᱵᱟᱭ ᱨᱮᱸᱜᱮᱡ ᱢᱮᱭᱟ ᱟᱢ ᱫᱚ? ᱟᱫᱚ ᱚᱱᱮ ᱮᱱᱟᱝ ᱠᱷᱚᱱ ᱞᱤᱧ ᱦᱚᱦᱚᱣᱟᱢ ᱠᱟᱱᱟ, ᱮᱱᱛᱮ ᱨᱮᱦᱚᱸ ᱵᱟᱢ ᱠᱚᱭᱚᱜ᱾ ᱛᱤᱱᱟᱹᱜ ᱮᱢ ᱛᱩᱫ ᱠᱮᱜᱼᱟ? ᱛᱤᱱᱟᱹᱜ ᱜᱟᱱᱰᱟ? 6 ᱜᱟᱱᱰᱟᱢ ᱛᱩᱫ ᱠᱮᱜᱼᱟ? ᱠᱚᱢ ᱜᱮᱭᱟ ᱫᱟᱜ᱾ ᱩᱱᱤ ᱯᱟᱜᱽᱞᱤ ᱫᱚ? ᱱᱩᱭ ᱦᱮᱡ ᱟᱠᱟᱱᱟ ᱡᱚᱵᱚᱨᱡᱚᱥᱴᱤ, ᱵᱟᱹᱧ ᱟᱹᱜᱩᱭᱟ ᱢᱮᱱᱛᱮ ᱨᱟᱜ ᱟᱠᱟᱫ, ᱦᱤᱞᱳᱜ ᱤᱧ ᱪᱟᱞᱟᱜ ᱜᱮᱭᱟᱞᱮ᱾ ᱦᱳᱭ᱾ ᱮᱱᱟᱧ ᱢᱮᱛᱟ ᱵᱟᱲᱟᱭ ᱠᱟᱱᱟ, "ᱟᱞᱚᱢ ᱦᱤᱡᱩᱜᱼᱟ, ᱟᱞᱚᱢ ᱦᱤᱡᱩᱜᱼᱟ", ᱤᱧ ᱪᱟᱞᱟᱜ ᱜᱮᱭᱟᱞᱮ, ᱪᱟᱞᱟᱜ ᱜᱮ᱾ ᱢᱮᱛᱟᱭ ᱠᱟᱹᱱᱟᱹᱧ, "ᱱᱟᱞᱟ ᱨᱮ ᱫᱚᱢᱮ ᱰᱷᱮᱨ ᱫᱟᱜ ᱢᱮᱱᱟᱜᱼᱟ", ᱞᱟᱹᱭᱮᱫᱼᱟᱭ, ᱤᱭᱟᱹ, ᱩᱱᱩᱢᱚᱜᱼᱟ, ᱢᱮᱛᱟᱭ ᱠᱟᱹᱱᱟᱹᱧ᱾ ᱟᱫᱚ ᱞᱟᱹᱭᱮᱫᱼᱟᱭ, "ᱮᱱᱛᱮ ᱨᱮᱦᱚᱸᱧ ᱪᱟᱞᱟᱜ ᱜᱮᱭᱟ, ᱯᱟᱨᱚᱢ ᱫᱟᱲᱮᱭᱟᱜ ᱟᱹᱧ", ᱞᱟᱹᱭᱮᱫᱼᱟᱭ, "ᱤᱧ ᱟᱞᱚᱢ ᱢᱮᱛᱟ ᱵᱟᱲᱟ ᱟᱹᱧᱟ", ᱞᱟᱹᱭᱮᱫᱼᱟᱭ᱾ ᱫᱟᱜ ᱫᱚ ᱥᱮ ᱠᱟᱹᱡ ᱛᱚᱵᱮ ᱥᱟᱨᱮᱡ ᱟᱠᱟᱫ ᱠᱷᱟᱱᱮᱢ᱾ ᱦᱮᱲᱮᱢ ᱫᱟᱜ ᱠᱟᱱᱟ᱾ ᱦᱮᱲᱮᱢ ᱫᱟᱜ, ᱱᱤᱵᱩ ᱫᱟᱜ ᱠᱟᱱᱟ᱾ ᱱᱤᱵᱩ ᱫᱟᱜ᱾ ᱪᱚᱞᱚ ᱟᱫᱚ ᱩᱴᱷᱟᱹᱣ ᱞᱮᱱ ᱜᱮᱵᱚᱱ᱾ ᱚᱠᱟ ᱵᱟᱹᱫᱽ? ᱪᱚᱞᱚ᱾ ᱥᱟᱵ ᱞᱮ᱾ ᱩᱠᱩᱨ, ᱱᱚᱰᱮ ᱟᱹᱰᱤ ᱩᱠᱩᱨ ᱧᱩᱨᱩᱜ ᱠᱟᱱᱟ᱾ ᱧᱩᱨᱩᱜ ᱟᱢ? ᱟᱭᱩ, ᱥᱚᱠᱛᱚ ᱞᱚᱞᱚ ᱜᱮ ᱫᱟᱜ᱾ ᱢᱤᱫᱴᱟᱝ ᱪᱟᱛᱚᱢ, ᱟᱹᱵᱤᱱ ᱫᱚ ᱢᱳᱢ ᱛᱮᱵᱤᱱ ᱩᱢᱩᱞᱚᱜ ᱵᱤᱱ᱾ ᱴᱮᱝᱠᱤ ᱜᱤᱫᱽᱨᱟᱹ ᱞᱮᱠᱟ ᱧᱮᱞᱚᱜ ᱠᱟᱱᱟ᱾ ᱢᱮᱛᱟᱭ ᱠᱟᱱ ᱜᱮᱭᱟ, "ᱱᱟᱹᱠᱤᱡᱚᱜ ᱢᱮᱥᱮ", ᱞᱟᱹᱭᱟ, "ᱵᱟᱹᱧ ᱱᱟᱹᱠᱤᱡᱚᱜ᱾" ᱪᱚᱴᱤ ᱜᱮ ᱫᱤᱫᱤ? ᱩᱢ ᱟᱠᱟᱱ ᱫᱚᱭ᱾ ᱦᱳᱭ, ᱥᱮᱢᱯᱩ ᱟᱠᱟᱫ, ᱥᱟᱯᱷᱟ ᱠᱮᱫ᱾ ᱵᱤᱴᱤ, ᱥᱟᱵᱚᱱ ᱚᱰᱚᱠ ᱢᱮ ᱫᱚ᱾ ᱟᱹᱞᱤᱧ ᱩᱢᱩᱜ ᱟᱹᱞᱤᱧ᱾ ᱫᱩ, ᱟᱹᱨᱩᱵ ᱯᱷᱟᱨᱪᱟ ᱟᱠᱟᱱᱟᱢ ᱥᱮ ᱡᱟᱸᱜᱟ? ᱚᱰᱚᱠ ᱢᱮ ᱥᱟᱵᱚᱱ᱾ ᱚᱱᱠᱟ ᱟᱹᱨᱩᱵ ᱟᱠᱟᱱᱟ, ᱛᱟᱭᱚᱢ ᱥᱮᱫ᱾ ᱚᱠᱟᱨᱮ ᱯᱮᱱᱴ ᱛᱮ ᱪᱤᱠᱟᱹ ᱞᱚᱥᱚᱫ ᱞᱚᱥᱚᱫ ᱧᱮᱞᱚᱜ ᱠᱟᱱᱟ? ᱫᱩᱲᱩᱵ ᱞᱮᱱᱟ ᱚᱱᱛᱮ ᱨᱮ? ᱵᱟᱝ, ᱯᱟᱹᱥᱤᱨ ᱟᱠᱟᱫ ᱫᱮ᱾ ᱫᱮ, ᱞᱚᱜᱚᱱ ᱚᱰᱚᱠ ᱢᱮ᱾ ᱯᱟᱝᱠᱷᱟ ᱨᱮ ᱛᱟᱦᱮᱱ ᱢᱮ ᱫᱩ, ᱟᱹᱰᱤ ᱥᱮᱢ ᱜᱚᱨᱚᱢ᱾ ᱪᱚᱞᱚ, ᱟᱫᱚ ᱩᱢ ᱩᱛᱟᱹᱨ ᱦᱩᱭᱩᱜᱼᱟ᱾ ᱚᱱᱛᱮ ᱨᱮ ᱪᱮᱫ ᱮ ᱪᱤᱠᱟᱹᱭᱮᱫᱼᱟ ᱯᱮ ᱧᱮᱞ? ᱪᱮᱫ ᱮᱢ ᱪᱤᱠᱟᱹᱭᱮᱫᱼᱟ? ᱦᱮᱸ? ᱪᱮᱫ ᱮᱢ ᱪᱤᱠᱟᱹᱭᱮᱫᱼᱟ? ᱟᱢᱵᱽᱲᱟᱧ ᱨᱤᱫᱮᱜᱼᱟ, ᱟᱢᱵᱽᱲᱟ᱾ ᱤᱧ ᱩᱢᱩᱜ ᱠᱟᱱ ᱛᱟᱦᱮᱸᱫ, ᱧᱮᱞ ᱪᱮᱫ ᱞᱮᱠᱟ ᱟᱢᱵᱽᱲᱟᱭ ᱨᱤᱫ ᱜᱚᱫᱮᱜᱼᱟ᱾ ᱦᱮᱸ? ᱫᱟᱠᱟ ᱵᱟᱢ ᱛᱟᱺᱜᱤ ᱞᱤᱫᱤᱧᱟ? ᱩᱛᱩ ᱵᱟᱹᱱᱩᱜᱼᱟ, ᱪᱟᱵᱟ ᱟᱠᱟᱱᱟ᱾ ᱪᱟᱵᱟᱭᱮᱱᱟ? ᱚᱱᱟ ᱪᱤᱠᱟᱹ ᱟᱢᱲᱟᱭ ᱨᱤᱫ ᱡᱚᱝ ᱠᱟᱱᱟ? ᱛᱚ ᱯᱷᱟᱭᱱᱟᱞᱤ ᱯᱩᱨᱟᱹ ᱟᱢᱲᱟ ᱱᱚᱜᱼᱚᱭ ᱨᱤᱫ ᱦᱩᱭ ᱠᱮᱜᱼᱟ, ᱚᱱᱟ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱥᱤᱵᱤᱞ ᱜᱮ ᱧᱮᱞᱚᱜ ᱠᱟᱱᱟ᱾ ᱟᱨ ᱯᱩᱨᱟᱹ ᱩᱫᱽᱜᱟᱹᱨ ᱛᱤᱧ ᱞᱚᱦᱚᱫ ᱪᱟᱵᱟᱭᱮᱱᱟ, ᱛᱚ ᱩᱢ ᱨᱮᱱᱟᱜ ᱠᱳᱱᱳ ᱯᱷᱟᱭᱫᱟ ᱵᱟᱝ ᱦᱩᱭ ᱞᱮᱱᱟ, ᱱᱤᱛᱚᱜ ᱵᱟᱹᱧ ᱩᱢ ᱮᱱᱟ᱾ ᱟᱨ ᱩᱢ ᱦᱩᱭ ᱠᱟᱛᱮ ᱟᱢᱲᱟᱧ ᱨᱤᱫ ᱠᱮᱜᱼᱟ ᱱᱚᱜᱼᱚᱭ, ᱟᱨ ᱯᱩᱨᱟᱹᱧ ᱩᱫᱽᱜᱟᱹᱨ ᱪᱟᱵᱟᱭᱮᱱᱟ᱾ ᱟᱨ ᱤᱧ ᱢᱟ ᱢᱟᱲᱟᱝ ᱨᱤᱧ ᱩᱢ ᱦᱩᱭᱮᱱᱟ, ᱵᱟᱹᱦᱩ ᱫᱚ ᱤᱧ ᱠᱷᱚᱱᱟᱜ ᱯᱚᱨᱮᱛᱮ ᱩᱢᱩᱜ ᱠᱟᱱ ᱛᱟᱦᱮᱱᱟ, ᱛᱚ ᱩᱢ ᱫᱚ ᱢᱤᱫ ᱛᱮᱜᱮᱞᱤᱧ ᱩᱢᱩᱜ ᱠᱟᱱ ᱛᱟᱦᱮᱱᱟ, ᱟᱫᱚ ᱩᱱᱤ ᱫᱚ ᱞᱩᱜᱽᱲᱤ ᱠᱚ ᱥᱟᱯᱷᱟᱭᱮᱫ ᱛᱟᱦᱮᱱᱟ ᱥᱮ ᱠᱟᱹᱴᱤᱡ ᱞᱮᱴ ᱧᱚᱜ ᱮᱱᱟ᱾ ᱟᱫᱚ ᱤᱧ ᱢᱚᱱᱮ ᱠᱮᱫᱼᱟ ᱪᱚᱞᱚ ᱤᱱᱟᱹᱜ ᱛᱮ ᱟᱢᱲᱟᱧ ᱨᱤᱫ ᱦᱟᱛᱟᱲᱟ, ᱵᱟᱹᱦᱩ ᱢᱟ ᱦᱟᱸᱜ ᱟᱹᱰᱤ ᱞᱮᱴᱚᱜ ᱟᱭ ᱩᱢ ᱵᱟᱲᱟ ᱦᱩᱭ ᱛᱮ ᱦᱟᱸᱜ᱾ ᱟᱫᱚ ᱤᱱᱟᱹᱠᱷᱟᱱ ᱞᱚᱜᱚᱱ ᱫᱟᱠᱟ ᱡᱚᱢ ᱠᱚᱨᱮ ᱦᱟᱸᱜ ᱫᱟᱠᱟ ᱨᱮᱸᱜᱮᱡ ᱠᱟᱱᱟ ᱱᱤᱛᱚᱜ ᱫᱚ᱾ ᱨᱮᱸᱜᱮᱡ ᱠᱟᱱᱟ᱾ ᱪᱚᱞᱚ ᱵᱚᱱ ᱫᱟᱠᱟ ᱞᱟᱹᱭ ᱢᱮ᱾ ᱤᱧ ᱫᱚ ᱠᱷᱟᱴᱩᱣᱟᱹ ᱛᱮ᱾ ᱯᱩᱨᱟᱹ ᱩᱫᱽᱜᱟᱹᱨ ᱪᱟᱵᱟᱭᱮᱱᱟᱹᱧ᱾ ᱟᱨ ᱴᱷᱤᱠ ᱜᱮᱭᱟ, ᱱᱤᱛᱚᱜ ᱫᱟᱠᱟ ᱡᱚᱢ ᱦᱩᱭᱩᱜᱼᱟ᱾ ᱵᱟᱹᱦᱩ ᱛᱤᱨᱮ ᱦᱟᱸᱜ ᱞᱩ ᱟᱹᱜᱩᱭᱟ, ᱞᱩᱜᱽᱲᱤ ᱠᱚ ᱛᱟᱥᱮᱭᱟ ᱱᱤᱛᱚᱜ, ᱞᱩᱜᱽᱲᱤ ᱠᱚ ᱥᱟᱯᱷᱟᱭᱟ᱾ ᱦᱟᱱᱛᱮ ᱨᱮ ᱠᱩᱞᱦᱤ ᱥᱮᱫ ᱨᱮ ᱛᱟᱥᱮ ᱢᱮ᱾ ᱞᱩᱜᱽᱲᱤ ᱠᱚ ᱛᱟᱥᱮ ᱠᱟᱜᱼᱟ ᱥᱮ ᱛᱟᱦᱮᱸ ᱞᱮᱱᱟ᱾ ᱨᱚᱦᱚᱲ ᱟᱠᱟᱫᱟ ᱥᱮ ᱵᱟᱝ? ᱱᱤᱛᱚᱜ ᱢᱩᱥᱠᱤᱞ, ᱞᱩᱜᱽᱲᱤ ᱛᱟᱥᱮ ᱨᱮᱱᱟᱜ ᱡᱟᱭᱜᱟ ᱜᱮ ᱵᱟᱭ ᱧᱟᱢᱚᱜ ᱠᱟᱱᱟ, ᱥᱤᱛᱩᱝ ᱦᱚᱸ ᱵᱟᱭ ᱥᱤᱛᱩᱝ ᱮᱫᱼᱟ ᱥᱮ᱾ ᱴᱟᱹᱞᱤ ᱠᱚᱨᱮ ᱜᱮᱞᱮ ᱛᱟᱥᱮ ᱵᱟᱲᱟᱭᱮᱫᱼᱟ ᱱᱚᱜᱼᱚ ᱱᱚᱝᱠᱟ᱾ ᱱᱚᱣᱟ ᱨᱟᱪᱟ ᱠᱚᱨᱮ ᱞᱮ ᱱᱚᱝᱠᱟ ᱟᱠᱟᱫᱼᱟ ᱤᱭᱟᱹ ᱠᱚ, ᱰᱟᱝ ᱠᱚ ᱤᱭᱟᱹ ᱠᱟᱱᱟ, ᱱᱚᱣᱟ ᱫᱚ ᱟᱹᱰᱤ ᱫᱤᱱ ᱠᱷᱚᱱᱟᱜ ᱜᱮ ᱢᱮᱱᱟᱜᱼᱟ᱾ ᱟᱫᱚ ᱴᱟᱹᱞᱤ ᱠᱚᱨᱮ ᱜᱮ ᱛᱟᱥᱮ ᱵᱟᱲᱟ ᱦᱩᱭᱩᱜ ᱠᱟᱱᱟ ᱱᱤᱛᱚᱜ ᱫᱚ, ᱥᱤᱛᱩᱝ ᱯᱟᱸᱡᱟ ᱦᱩᱭᱩᱜᱼᱟ ᱦᱟᱸᱰᱮ ᱱᱟᱰᱮ᱾ ᱱᱚᱛᱮ ᱨᱮᱜᱮ ᱛᱟᱥᱮ ᱢᱮ, ᱴᱟᱹᱞᱤ ᱨᱮ᱾ ᱴᱟᱹᱞᱤ ᱨᱮ ᱛᱟᱥᱮ ᱠᱟᱜ ᱢᱮ᱾ ᱜᱚᱴᱟ ᱴᱟᱹᱞᱤ ᱴᱟᱹᱞᱤ ᱛᱮ ᱛᱟᱥᱮ ᱯᱮᱨᱮᱡ ᱠᱟᱜ ᱢᱮ᱾ A few moments later. ᱴᱷᱤᱠ ᱜᱮᱭᱟ, ᱛᱚᱵᱮ ᱱᱚᱣᱟᱴᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱟᱨᱚ ᱵᱚᱱ ᱧᱟᱯᱟᱢᱟ ᱱᱮᱠᱥᱴ ᱵᱞᱚᱜ ᱨᱮ ᱜᱟᱯᱟ᱾ ᱵᱟᱭ ᱵᱟᱭ, ᱡᱚᱦᱟᱨ ᱜᱮ᱾ ᱵᱟᱭ ᱵᱟᱭ, ᱡᱚᱦᱟᱨ ᱜᱮ᱾ ᱡᱚᱦᱟᱨ ᱜᱮ᱾